ᱥᱟᱱᱟᱢ ᱠᱚᱜᱮ ᱡᱚᱦᱟᱨ᱾ ᱤᱧ ᱞᱚᱠᱠᱷᱚᱱ ᱥᱚᱨᱮᱱ, ᱟᱨ ᱟᱯᱮ ᱠᱚ ᱟᱹᱰᱤ ᱨᱟᱹᱥᱠᱟᱹ ᱥᱟᱶᱛᱮᱧ ᱞᱟᱹᱭ ᱟᱯᱮ ᱠᱟᱱᱟ ᱡᱮ ᱯᱳᱭᱞᱳ ᱫᱚ ᱤᱧᱟᱹᱜ ᱫᱩᱢᱠᱟ ᱥᱚᱝ, ᱡᱟᱦᱟᱸ ᱡᱮ ᱟᱹᱰᱤ ᱫᱤᱱ ᱠᱷᱚᱱ ᱤᱧᱟᱹᱜ ᱠᱩᱠᱢᱩ ᱛᱟᱦᱮᱸ ᱠᱟᱱᱟ, ᱟᱸᱥ ᱛᱟᱦᱮᱸ ᱠᱟᱱᱟ ᱡᱮ ᱢᱤᱫ ᱫᱚᱢ ᱫᱩᱢᱠᱟ ᱥᱮᱨᱮᱧ ᱨᱮᱦᱚᱸ ᱤᱧ ᱯᱮ ᱧᱮᱞᱤᱧ ᱢᱟ᱾ ᱛᱚ ᱯᱳᱭᱞᱳ ᱫᱷᱟᱣ ᱴᱩᱰᱩ ᱠᱨᱤᱭᱮᱥᱚᱱ ᱤᱧ ᱱᱚᱣᱟ ᱨᱮᱱᱟᱜ ᱫᱟᱣ ᱮᱢᱟᱫᱤᱧᱟ, ᱚᱱᱟ ᱤᱫᱤ ᱛᱮ ᱴᱩᱰᱩ ᱠᱨᱤᱭᱮᱥᱚᱱ ᱤᱧ ᱥᱮᱫ ᱠᱷᱚᱱ ᱟᱭᱢᱟ ᱟᱭᱢᱟ ᱥᱟᱨᱦᱟᱣ᱾ ᱟᱨ ᱟᱥᱟᱭᱮᱫᱟᱹᱧ ᱱᱚᱣᱟ ᱡᱟᱦᱟᱸ ᱥᱚᱝ ᱦᱤᱡᱩᱜ ᱠᱟᱱᱟ, ᱱᱚᱣᱟ ᱫᱩᱢᱠᱟ ᱴᱨᱮᱰᱤᱥᱚᱱᱟᱞ ᱥᱟᱶᱛᱮ ᱢᱮᱱᱟᱜ ᱟᱠᱟᱫᱼᱟ᱾ ᱟᱫᱚ ᱟᱥᱟᱧ ᱫᱚᱢᱮ ᱯᱮ ᱠᱩᱥᱤᱭᱟᱜᱼᱟ᱾ ᱟᱹᱰᱤ ᱩᱥᱟᱹᱨᱟ ᱦᱤᱡᱩᱜ ᱠᱟᱱᱟ ᱱᱚᱣᱟ ᱮᱞᱵᱟᱢ᱾ ᱱᱚᱣᱟ ᱧᱩᱛᱩᱢ ᱦᱩᱭᱩᱜ ᱠᱟᱱᱟ ᱟᱢᱤᱧ ᱥᱤᱵᱤᱞᱟ᱾ ᱢᱟ ᱛᱟᱦᱞᱮ, ᱥᱳᱱᱟᱠᱤ ᱟᱨ ᱱᱚᱣᱟ ᱮᱞᱵᱟᱢ ᱨᱮᱱ ᱰᱟᱭᱨᱮᱠᱴᱚᱨ ᱥᱚᱱᱛᱳᱥ, ᱩᱱᱠᱤᱱ ᱦᱚᱸ ᱪᱮᱫ ᱠᱤᱱ ᱨᱚᱲ ᱮᱫᱟ, ᱩᱱᱠᱤᱱᱟᱜ ᱨᱚᱲ ᱵᱟᱝ᱾ ᱱᱤᱭᱟᱹ ᱥᱟᱛᱮ ᱯᱮᱦᱞᱟ ᱮᱞᱵᱟᱢ ᱠᱟᱱ ᱛᱤᱧᱟᱹ᱾ ᱤᱧ ᱦᱚᱸ ᱟᱹᱰᱤ ᱨᱟᱹᱥᱠᱟᱹᱧ ᱵᱩᱡᱷᱟᱹᱣᱮᱫᱼᱟ ᱱᱤᱭᱟᱹ ᱥᱟᱛᱮ ᱮᱞᱵᱟᱢ ᱵᱮᱱᱟᱣ ᱠᱟᱛᱮ᱾ ᱛᱚ ᱤᱧᱟᱹᱜ ᱯᱮᱦᱞᱟ ᱮᱞᱵᱟᱢ ᱠᱟᱱ ᱛᱤᱧᱟᱹ᱾ ᱧᱮᱞ ᱛᱟᱵᱚᱱ ᱯᱮ ᱴᱩᱰᱩ ᱠᱨᱤᱭᱮᱥᱚᱱ ᱨᱮ ᱟᱢᱤᱧ ᱥᱤᱵᱤᱞᱟ᱾ ᱟᱨ ᱡᱚᱛᱚ ᱦᱚᱲ ᱡᱟᱦᱟᱸᱭ ᱠᱚ ᱵᱟᱯᱮ ᱥᱟᱵᱥᱠᱨᱟᱭᱤᱵ ᱠᱟᱜ ᱛᱟᱵᱚᱱ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱡᱚᱛᱚ ᱠᱚ ᱡᱚᱦᱟᱨ᱾ ᱤᱧ ᱦᱚᱧ ᱥᱤᱵᱤᱞᱟᱢ ᱜᱟᱛᱮ ᱫᱷᱟᱹᱨᱛᱤ ᱴᱩᱰᱟᱹᱝ ᱵᱷᱩᱨ, ᱵᱟᱦᱟ ᱵᱷᱟᱣᱟᱨ ᱞᱮᱠᱟ ᱢᱚᱱᱮ᱾